ᱥᱩᱨᱭᱚ ᱢᱚᱱᱫᱤᱨ, ᱠᱷᱚᱴᱟᱵᱟᱸᱫᱷ, ᱫᱩᱢᱠᱟ᱾ ᱟᱫᱚ ᱱᱚᱣᱟ ᱠᱷᱚᱴᱟᱵᱟᱸᱫᱷ ᱦᱮᱡ ᱦᱩᱭ ᱠᱟᱱᱟ ᱱᱤᱛᱚᱜ ᱫᱚ, ᱟᱨ ᱠᱤᱪᱷᱩ ᱱᱚᱝᱠᱟ ᱞᱮᱠᱟ ᱧᱮᱞ ᱫᱟᱲᱮᱭᱟᱜ ᱠᱟᱱᱟ ᱯᱮ᱾ ᱥᱟᱱᱟᱢ ᱦᱚᱲᱟᱜ ᱥᱚᱠ ᱢᱟ ᱛᱟᱦᱮᱱ ᱜᱮ ᱮᱨᱳᱯᱞᱮᱱ ᱠᱚᱨᱮ ᱫᱮᱡᱚᱜ ᱢᱟ᱾ ᱟᱫᱚ ᱧᱮᱞ ᱫᱟᱵᱚᱱ ᱦᱟᱸᱜ ᱛᱤᱥ ᱠᱚᱛᱮ ᱚᱱᱟ ᱥᱚᱠ ᱫᱚ ᱯᱩᱨᱟᱹᱜᱼᱟ᱾ ᱟᱨ ᱮᱨᱳᱯᱞᱮᱱ ᱫᱮᱡ ᱢᱟᱱᱮ ᱪᱚᱴ ᱠᱷᱚᱱ ᱟᱹᱰᱤ ᱵᱮᱥ ᱜᱮ ᱦᱟᱸᱜ ᱱᱟᱡᱟᱨᱟ ᱛᱟᱦᱮᱱᱟ, ᱚᱱᱠᱟ ᱡᱟᱦᱟᱸ ᱫᱚᱧ ᱢᱮᱱᱮᱫ ᱠᱟᱱᱟ᱾ ᱥᱟᱱᱟᱢ ᱠᱚᱜᱮ ᱡᱚᱦᱟᱨ ᱟᱨ ᱢᱤᱫᱴᱮᱱ ᱱᱤᱭᱩ ᱵᱞᱚᱜ ᱨᱮᱧ ᱣᱮᱞᱠᱟᱢ ᱟᱯᱮ ᱠᱟᱱᱟ᱾ ᱟᱨ ᱱᱤᱛᱚᱜ ᱤᱧ ᱦᱮᱱᱟᱹᱧᱟ ᱫᱩᱢᱠᱟ ᱨᱮ᱾ ᱟᱨ ᱢᱮᱱ ᱫᱚ ᱦᱟᱸᱜ ᱛᱮᱦᱮᱧ ᱱᱚᱰᱮ ᱦᱮᱡ ᱦᱩᱭ ᱠᱟᱱ ᱛᱟᱦᱮᱱᱟ ᱮᱰᱢᱤᱥᱚᱱ ᱵᱟᱠᱷᱨᱟ ᱛᱮ᱾ ᱟᱨ ᱱᱤᱛᱚᱜ ᱢᱟ ᱮᱱᱛᱮ ᱥᱠᱩᱞᱤᱝ ᱠᱚ ᱠᱚᱢᱯᱞᱤᱴ ᱦᱩᱭᱱᱟ, ᱟᱨ ᱠᱚᱢᱯᱞᱤᱴ ᱛᱟᱭᱚᱢ ᱢᱟ ᱱᱤᱛᱚᱜ ᱞᱟᱦᱟ ᱥᱮᱱᱟᱜ ᱠᱚᱞᱮᱡᱽ ᱯᱟᱲᱦᱟᱣ ᱞᱟᱹᱜᱤᱫ ᱛᱚ ᱫᱩᱢᱠᱟ ᱛᱮ ᱦᱮᱡ ᱦᱩᱭᱱᱟ᱾ ᱟᱫᱚ ᱛᱮᱦᱮᱧ ᱢᱟ ᱱᱚᱰᱮ ᱢᱟ ᱠᱚᱢᱯᱞᱤᱴᱞᱤ ᱥᱤᱯᱷᱴ ᱵᱟᱝ ᱦᱩᱭᱩᱜᱼᱟ, ᱟᱨ ᱚᱱᱟ ᱫᱚ ᱦᱟᱸᱜ ᱱᱤᱝᱠᱟ 1-2 ᱛᱟᱹᱨᱤᱠᱷ ᱦᱟᱸᱜ ᱱᱚᱰᱮ ᱥᱤᱯᱷᱴ ᱦᱩᱭᱩᱜᱼᱟ᱾ ᱟᱫᱚ ᱚᱱᱟ ᱠᱚᱦᱚᱸ ᱵᱷᱤᱰᱤᱭᱳ ᱨᱤᱧ ᱩᱫᱩᱜ ᱯᱮᱭᱟ, ᱟᱨ ᱥᱟᱶᱛᱮ ᱦᱟᱸᱜ ᱡᱚᱭᱚᱱᱛ ᱦᱚᱸᱭ ᱦᱮᱡ ᱠᱟᱱᱟ, ᱩᱱᱤ ᱦᱚᱸ ᱠᱤᱪᱷᱩ ᱵᱷᱤᱰᱤᱭᱳ ᱨᱤᱧ ᱩᱫᱩᱜ ᱧᱚᱜ ᱯᱮᱭᱟ᱾ ᱟᱨ ᱱᱚᱣᱟ ᱱᱟᱠᱷᱟ ᱫᱚ ᱦᱟᱸᱜ ᱮᱥᱰᱤ ᱠᱚᱞᱮᱡᱽ ᱯᱟᱲᱟᱜ ᱠᱟᱱᱟ, ᱟᱫᱚ ᱚᱱᱟ ᱦᱚᱸ ᱠᱤᱪᱷᱩᱧ ᱩᱫᱩᱜ ᱧᱚᱜ ᱠᱟᱱ ᱜᱮᱭᱟ ᱱᱚᱰᱮ ᱠᱷᱚᱱ ᱜᱮ᱾ ᱟᱨ ᱱᱚᱜᱼᱚ ᱱᱚᱝᱠᱟ ᱛᱚᱵᱮ, ᱟᱨ ᱱᱚᱛᱮ ᱠᱷᱚᱱ ᱫᱚ ᱦᱟᱸᱜ ᱠᱚᱞᱮᱡᱽ ᱥᱴᱟᱨᱴᱚᱜ ᱠᱟᱱᱟ, ᱟᱨ ᱱᱤᱭᱟᱹ ᱱᱟᱠᱷᱟ ᱠᱚ ᱦᱟᱸᱜ ᱮᱥᱯᱤ ᱠᱚᱞᱮᱡᱽ ᱨᱮᱱᱟᱜ ᱠᱮᱢᱯᱟᱥ ᱠᱟᱱᱟ᱾ ᱟᱫᱚ ᱱᱤᱭᱟᱹ ᱦᱚᱸ ᱠᱤᱪᱷᱩ ᱟᱯᱮᱧ ᱩᱫᱩᱜ ᱧᱚᱜ ᱟᱯᱮᱭᱟ᱾ ᱟᱨ ᱡᱚᱭᱚᱱᱛ ᱱᱚᱛᱮ ᱨᱮ ᱯᱩᱨᱟᱹ ᱴᱟᱦᱞᱟᱜ ᱠᱟᱱᱟ, ᱟᱫᱚ ᱱᱩᱭ ᱦᱚᱸ ᱠᱤᱪᱷᱩᱧ ᱩᱫᱩᱜ ᱧᱚᱜ ᱟᱯᱮᱭᱟ᱾ ᱟᱫᱚ ᱱᱚᱰᱮᱱᱟᱜ ᱡᱟᱦᱟᱸ ᱛᱤᱱᱟᱹᱜ ᱠᱟᱹᱢᱤ ᱛᱟᱦᱮᱸ ᱠᱟᱱᱟ, ᱚᱱᱟ ᱢᱟ ᱠᱚᱢᱯᱞᱤᱴ ᱦᱩᱭᱱᱟ᱾ ᱟᱨ ᱫᱤᱫᱤ ᱦᱚᱸ ᱦᱟᱸᱜ ᱦᱤᱡᱩᱜ ᱠᱟᱱᱟ ᱱᱤᱛᱚᱜ, ᱟᱫᱚ ᱩᱱᱤ ᱦᱟᱸᱜ ᱫᱩᱢᱠᱟ ᱨᱮᱜᱮ ᱛᱟᱦᱮᱱ ᱠᱟᱱᱟ᱾ ᱟᱫᱚ ᱱᱚᱰᱮ ᱦᱮᱡ ᱵᱟᱠᱷᱨᱟ ᱢᱟ ᱮᱱᱛᱮᱫ ᱱᱤᱭᱟᱹ ᱠᱚᱜᱮ ᱧᱮᱞ ᱦᱩᱭᱩᱜᱼᱟ᱾ ᱟᱨ ᱛᱮᱦᱮᱧ ᱫᱚ ᱦᱟᱸᱜ ᱟᱞᱮ ᱴᱷᱮᱱ ᱦᱟᱸᱜ ᱱᱤᱝᱠᱟ 1-1:30 ᱵᱟᱡᱮ ᱴᱟᱭᱤᱢ ᱢᱮᱱᱟᱜᱼᱟ᱾ ᱟᱫᱚ ᱠᱤᱪᱷᱩ ᱯᱟᱨᱠ ᱥᱮᱫ ᱦᱟᱸᱜ ᱜᱷᱩᱢᱟᱹᱣ ᱪᱟᱞᱟᱜ ᱦᱩᱭᱩᱜᱼᱟ᱾ ᱟᱫᱚ ᱚᱱᱟ ᱠᱚᱦᱚᱸ ᱟᱯᱮ ᱵᱷᱤᱰᱤᱭᱳ ᱨᱮᱧ ᱩᱫᱩᱜ ᱯᱮᱭᱟ, ᱟᱹᱰᱤ ᱜᱮ ᱤᱱᱴᱟᱨᱮᱥᱴᱤᱝ ᱛᱟᱦᱮᱱᱟ ᱛᱮᱦᱮᱧᱟᱜ ᱵᱷᱤᱰᱤᱭᱳ ᱠᱚᱦᱚᱸ᱾ ᱟᱨ ᱡᱚᱭᱚᱱᱛ ᱦᱚᱸ ᱠᱤᱪᱷᱩ ᱟᱯᱮ ᱵᱷᱤᱰᱤᱭᱳ ᱨᱮᱧ ᱩᱫᱩᱜ ᱧᱚᱜ ᱟᱯᱮ ᱠᱟᱱᱟ᱾ ᱟᱨ ᱢᱟ ᱛᱚᱵᱮ ᱡᱚᱭᱚᱱᱛ, ᱟᱢ ᱦᱚᱸ ᱟᱹᱰᱤ ᱦᱟᱨᱰ ᱜᱮ᱾ ᱮᱥᱯᱤ ᱠᱚᱞᱮᱡᱽ ᱥᱮᱫ ᱦᱩᱭ ᱠᱟᱱ ᱛᱟᱦᱮᱱᱟ᱾ ᱟᱨ ᱛᱮᱦᱮᱧ ᱢᱟ ᱮᱱᱛᱮᱫ ᱟᱹᱰᱤ ᱠᱷᱟᱛᱨᱟᱢ ᱰᱨᱮᱥ ᱠᱟᱱ ᱛᱟᱞᱟᱝᱟ᱾ ᱦᱮᱸ, ᱟᱫᱚ ᱱᱚᱜᱼᱚ ᱱᱚᱝᱠᱟ᱾ ᱟᱨ ᱱᱤᱛᱚᱜ ᱢᱟᱞᱤᱧ ᱡᱚᱢ ᱛᱟᱡᱟᱭᱮᱱᱟ᱾ ᱟᱨ ᱦᱳᱴᱮᱞ ᱫᱚ ᱦᱟᱸᱜ ᱱᱚᱣᱟ ᱱᱟᱠᱷᱟ ᱨᱮ ᱛᱟᱦᱮᱸ ᱠᱟᱱᱟ᱾ ᱡᱚᱢ ᱵᱟᱲᱟ ᱫᱚ ᱱᱚᱰᱮ ᱦᱩᱭᱱᱟ᱾ ᱟᱨ ᱱᱤᱛᱚᱜ ᱯᱟᱨᱠ ᱥᱮᱫ ᱫᱟᱬᱟᱱ ᱞᱤᱧ ᱪᱟᱞᱟᱜ ᱜᱮᱭᱟ, ᱚᱱᱛᱮ ᱯᱟᱥᱮ ᱨᱮᱠᱚ ᱢᱮᱱᱫᱟ᱾ ᱦᱮᱸ, ᱟᱨ ᱯᱤᱡᱤ ᱜᱨᱟᱣᱩᱱᱰ ᱢᱟᱢ ᱧᱮᱞ ᱠᱮᱫ ᱛᱟᱞᱟᱝᱟ᱾ ᱟᱫᱚ ᱪᱮᱫ ᱞᱮᱠᱟ ᱯᱤᱡᱤ ᱜᱨᱟᱣᱩᱱᱰ ᱮᱢ ᱟᱡᱽᱢᱟᱣ ᱠᱮᱫᱟ? ᱴᱷᱤᱠ ᱜᱮᱭᱟ᱾ ᱦᱮᱸ, ᱟᱫᱚ ᱱᱤᱛᱚᱜ ᱢᱟ ᱮᱱᱛᱮᱫ ᱯᱩᱨᱟᱹ ᱥᱤᱯᱷᱴ ᱢᱟ ᱵᱟᱝ ᱦᱩᱭ ᱠᱟᱱ ᱱᱚᱰᱮ, ᱟᱨ ᱱᱚᱰᱮ ᱦᱮᱡ ᱩᱛᱟᱹᱨ ᱦᱩᱭ ᱞᱮᱱᱠᱷᱟᱱ ᱮᱱᱛᱮᱫ ᱚᱱᱟ ᱢᱟ ᱢᱚᱡᱟ ᱜᱮ ᱦᱩᱭᱩᱜᱼᱟ᱾ ᱟᱨ ᱱᱟᱣᱟ ᱡᱟᱭᱜᱟ ᱟᱹᱞᱤᱧ ᱞᱟᱹᱜᱤᱫ ᱫᱚ ᱦᱟᱸᱜ ᱱᱤᱭᱟᱹ ᱫᱚ᱾ ᱟᱨ ᱧᱮᱞ ᱟᱵᱚᱱ, ᱟᱨ ᱱᱤᱛᱚᱜ ᱢᱟ ᱦᱟᱸᱜ 1ᱴᱟ ᱜᱟᱱ ᱵᱟᱡᱟᱣ ᱮᱱᱟ ᱞᱟᱜᱽᱵᱷᱟᱜᱽ, ᱟᱨ ᱚᱱᱟ ᱠᱚ ᱟᱯᱮ ᱞᱟᱹᱭᱟᱫ ᱯᱮᱭᱟᱹᱧ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱟᱯᱮ ᱠᱚᱱᱴᱤᱱᱤᱭᱩ ᱡᱚᱲᱟᱣ ᱛᱟᱦᱮᱱ ᱛᱟᱵᱚᱱ ᱯᱮ᱾ ᱟᱨ ᱜᱷᱩᱢᱟᱹᱣ ᱦᱟᱸᱜ ᱵᱚᱱ ᱥᱮᱱᱚᱜ ᱠᱟᱱᱟ, ᱚᱱᱟ ᱢᱟ ᱴᱷᱤᱠ ᱜᱮ᱾ ᱟᱨ ᱱᱤᱭᱟᱹ ᱥᱟᱶᱛᱮ ᱦᱟᱸᱜ ᱥᱤᱵᱚᱞ ᱦᱚᱸᱭ ᱦᱮᱡ ᱮᱱᱟ, ᱟᱫᱚ ᱱᱩᱭ ᱦᱚᱸ ᱠᱤᱪᱷᱩ ᱟᱯᱮ ᱵᱷᱤᱰᱤᱭᱳ ᱨᱮᱧ ᱩᱫᱩᱜ ᱧᱚᱜ ᱯᱮ ᱠᱟᱱᱟ᱾ ᱟᱨ ᱢᱟ ᱛᱚᱵᱮ ᱥᱤᱵᱚᱞ, ᱡᱚᱦᱟᱨ ᱜᱮ᱾ ᱪᱮᱫ ᱞᱮᱠᱟ ᱦᱮᱱᱟᱢ ᱛᱟᱞᱟᱝᱟ? ᱤᱧ ᱴᱷᱤᱠ ᱜᱮ, ᱟᱢ ᱜᱮ ᱞᱟᱹᱭ ᱢᱮ᱾ ᱚ, ᱤᱧ ᱦᱚᱸ ᱴᱷᱤᱠ ᱜᱮ ᱦᱤᱱᱟᱹᱧ ᱛᱟᱞᱟᱝᱟ᱾ ᱟᱹᱰᱤ ᱫᱤᱱ ᱵᱟᱫᱽ ᱛᱟᱦᱚᱞᱮ᱾ ᱟᱫᱚ ᱞᱟᱹᱭ ᱛᱟᱞᱟᱝ ᱢᱮ ᱛᱚᱵᱮ, ᱪᱮᱫ ᱞᱮᱠᱟ ᱦᱟᱞᱪᱟᱞ? ᱤᱧ ᱦᱟᱞᱪᱟᱞ ᱴᱷᱤᱠ ᱜᱮᱭᱟ, ᱟᱢᱟᱜ ᱜᱮ ᱞᱟᱹᱭ ᱛᱟᱞᱟᱝ ᱢᱮ᱾ ᱟᱫᱚ ᱤᱧ ᱢᱟ ᱮᱱᱛᱮᱫ ᱱᱤᱭᱩ ᱜᱤᱭᱟᱹᱧ ᱫᱩᱢᱠᱟ ᱨᱮ ᱛᱚ, ᱟᱫᱚ ᱟᱢ ᱜᱮ ᱱᱚᱰᱮ ᱟᱹᱰᱤ ᱫᱤᱱ ᱠᱷᱚᱱ ᱛᱟᱦᱮᱱ ᱠᱟᱱ ᱛᱟᱞᱟᱝᱟ᱾ ᱤᱧ ᱞᱟᱹᱭ ᱢᱟ ᱟᱹᱣᱨᱤᱧ᱾ ᱱᱤᱛᱚᱜ ᱮᱰᱢᱤᱥᱚᱱ ᱟᱹᱣᱨᱤ ᱦᱩᱭᱩᱜ ᱛᱟᱢᱟ ᱵᱟᱝ? ᱦᱮᱸ᱾ ᱟᱫᱚ ᱱᱚᱝᱠᱟ ᱞᱮᱠᱟ ᱱᱩᱭ ᱦᱚᱸᱧ ᱫᱮᱠᱷᱟᱣ ᱧᱚᱜ ᱟᱯᱮᱭᱟ᱾ ᱟᱨ ᱟᱹᱰᱤ ᱦᱟᱨᱰ ᱦᱮᱭᱟᱨ ᱠᱟᱴ ᱦᱚᱸ ᱢᱮᱱᱟᱜ ᱛᱟᱭᱟ᱾ ᱟᱫᱚ ᱴᱷᱤᱠ ᱜᱮᱭᱟ ᱛᱚᱵᱮ, ᱟᱨ ᱛᱮᱦᱮᱧᱟᱜ ᱵᱷᱤᱰᱤᱭᱳ ᱠᱚᱵᱚᱱ ᱥᱴᱟᱨᱴ ᱞᱟᱹᱜᱤᱫ, ᱟᱨ ᱟᱯᱮ ᱠᱚᱱᱴᱤᱱᱤᱭᱩ ᱡᱚᱲᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ᱾ ᱵᱟᱥ ᱥᱴᱮᱱᱰ ᱠᱷᱚᱱ ᱫᱚ ᱩᱰᱩᱠ ᱦᱩᱭᱱᱟ ᱟᱨ ᱱᱤᱛᱚᱜ ᱥᱮᱱ ᱦᱩᱭᱩᱜ ᱠᱟᱱᱟ ᱚᱸᱰᱮ ᱛᱤᱛᱞᱤ ᱯᱟᱨᱠ ᱵᱟᱠᱷᱨᱟ᱾ ᱟᱨ ᱱᱚᱣᱟ ᱱᱟᱠᱷᱟ ᱫᱚ ᱦᱟᱸᱜ ᱥᱮᱱᱚᱜ ᱠᱟᱱᱟᱞᱮ ᱱᱤᱛᱚᱜ ᱛᱟᱲᱟᱢ ᱛᱮᱜᱮ᱾ ᱟᱨ ᱵᱟᱥ ᱥᱴᱮᱱᱰ ᱠᱷᱚᱱ ᱢᱟ ᱵᱮᱥᱤ ᱡᱷᱟᱹᱞ ᱢᱟ ᱵᱟᱹᱱᱩᱜᱼᱟ, ᱟᱫᱚ ᱱᱚᱸᱰᱮ ᱠᱷᱚᱱ ᱯᱟᱭᱫᱮᱞ ᱞᱮ ᱪᱟᱞᱟᱜ ᱠᱟᱱᱟ᱾ ᱟᱨ ᱱᱚᱛᱮ ᱦᱟᱸᱜ ᱫᱤᱫᱤ ᱦᱮᱱᱟᱭᱟ, ᱟᱨ ᱯᱷᱤᱨ ᱡᱚᱭᱚᱱᱛ ᱦᱚᱸ ᱱᱚᱝᱠᱟᱭ ᱛᱟᱲᱟᱢ ᱤᱫᱤᱭᱮᱫᱟ᱾ ᱟᱫᱚ ᱴᱷᱤᱠ ᱜᱮᱭᱟ, ᱟᱨ ᱱᱤᱛᱚᱜ ᱵᱚᱱ ᱛᱤᱭᱟᱹᱜ ᱞᱟᱹᱜᱤᱫ᱾ ᱟᱨ ᱴᱟᱭᱤᱢ ᱯᱟᱥ ᱞᱟᱹᱜᱤᱫ ᱡᱚᱢᱟᱜ ᱠᱚᱦᱚᱸ ᱦᱟᱛᱟᱣ ᱦᱩᱭᱱᱟ ᱱᱤᱭᱟᱹ ᱨᱮ᱾ ᱟᱫᱚ ᱚᱱᱟ ᱠᱚᱦᱚᱸ ᱟᱯᱮ ᱠᱤᱪᱷᱩᱧ ᱫᱮᱠᱷᱟᱣ ᱧᱚᱜ ᱟᱯᱮᱭᱟ᱾ ᱟᱨ ᱥᱮᱱ ᱞᱮᱱ ᱜᱮᱵᱚᱱ᱾ ᱟᱨ ᱱᱚᱣᱟ ᱱᱟᱠᱷᱟ ᱨᱮᱫᱚ ᱦᱟᱸᱜ ᱟᱢᱵᱮᱫᱠᱚᱨ ᱪᱳᱠ ᱦᱮᱱᱟᱜᱼᱟ᱾ ᱟᱫᱚ ᱠᱤᱪᱷᱩ ᱱᱚᱜᱼᱚ ᱱᱚᱝᱠᱟ ᱦᱮᱱᱟᱜᱼᱟ᱾ ᱟᱨ ᱫᱮᱞᱟ ᱵᱚᱱ ᱛᱤᱭᱟᱹᱜ ᱞᱟᱹᱜᱤᱫ᱾ ᱟᱨ ᱱᱤᱛᱚᱜ ᱢᱟ ᱮᱱᱛᱮᱫ ᱡᱷᱟᱹᱞ ᱢᱟ ᱡᱷᱟᱹᱞ ᱧᱚᱜ ᱜᱮ ᱱᱚᱸᱰᱮ ᱠᱷᱚᱱ ᱢᱟ᱾ ᱟᱨ ᱱᱚᱝᱠᱟ ᱞᱮᱠᱟ ᱛᱚᱵᱮ ᱯᱟᱨᱠ ᱢᱟ ᱥᱮᱴᱮᱨ ᱦᱩᱭᱮᱱ᱾ ᱟᱫᱚ ᱪᱮᱫ ᱵᱚᱱ ᱢᱮᱱᱟ, ᱮᱱᱛᱮᱫ ᱵᱮᱰ ᱞᱟᱠ ᱛᱟᱦᱮᱸ ᱠᱟᱱᱟ᱾ ᱟᱫᱚ ᱯᱟᱨᱠ ᱢᱟ ᱱᱤᱛᱚᱜ ᱢᱟ ᱵᱟᱝ ᱡᱷᱤᱡ ᱠᱟᱱᱟ, 3 ᱵᱟᱡᱮ ᱠᱷᱚᱱ ᱦᱟᱸᱜ ᱠᱚ ᱡᱷᱤᱡᱟ᱾ ᱟᱫᱚ ᱱᱤᱭᱟᱹ ᱜᱮ ᱩᱫᱩᱜ ᱧᱚᱜ ᱟᱯᱮᱭᱟᱹᱧ᱾ ᱟᱫᱚ ᱱᱚᱸᱰᱮ ᱠᱷᱚᱱ ᱢᱟ ᱨᱩᱣᱟᱹᱲ ᱦᱩᱭᱩᱜᱼᱟ ᱱᱤᱛᱚᱜ ᱜᱮ᱾ ᱯᱟᱨᱠ ᱢᱟ ᱱᱚᱝᱠᱟ ᱞᱮᱠᱟ ᱵᱚᱱᱫ ᱜᱮᱭᱟ, ᱟᱫᱚ ᱵᱟᱵᱚᱱ ᱮᱱᱴᱟᱨ ᱫᱟᱲᱮᱭᱟᱜ ᱠᱟᱱᱟ᱾ ᱟᱫᱚ ᱱᱮᱠᱥᱴ ᱴᱟᱭᱤᱢ ᱡᱟᱵ ᱦᱤᱡᱩᱜ ᱦᱩᱭᱩᱜᱼᱟ, ᱟᱫᱚ ᱩᱱ ᱥᱚᱢᱚᱭ ᱜᱮ ᱧᱮᱞ ᱦᱩᱭᱩᱜᱼᱟ ᱱᱤᱭᱟᱹ ᱫᱚ᱾ ᱟᱫᱚ ᱫᱮᱞᱟ ᱱᱚᱸᱰᱮ ᱠᱷᱚᱱ ᱫᱚᱵᱚᱱ ᱨᱩᱣᱟᱹᱲ ᱞᱮᱱ ᱜᱮ, ᱟᱨᱦᱚᱸ ᱦᱟᱸᱜ ᱦᱟᱱᱛᱮ ᱧᱮᱞ ᱦᱩᱭᱩᱜᱼᱟ ᱡᱟᱭᱜᱟ᱾ ᱚᱱᱠᱟ ᱞᱮᱠᱟ ᱛᱚᱵᱮ ᱱᱚᱸᱰᱮ ᱯᱮ ᱧᱮᱞ ᱫᱟᱲᱮᱭᱟᱜ ᱠᱟᱱᱟ ᱥᱩᱨᱭᱚ ᱢᱚᱱᱫᱤᱨ ᱠᱷᱚᱴᱟᱵᱟᱸᱫᱷ ᱫᱩᱢᱠᱟ᱾ ᱟᱫᱚ ᱱᱚᱣᱟ ᱠᱷᱚᱴᱟᱵᱟᱸᱫᱷ ᱦᱮᱡ ᱦᱩᱭ ᱠᱟᱱᱟ ᱱᱤᱛᱚᱜ ᱫᱚ᱾ ᱟᱨ ᱠᱤᱪᱷᱩ ᱱᱚᱝᱠᱟ ᱞᱮᱠᱟ ᱧᱮᱞ ᱫᱟᱲᱮᱭᱟᱜ ᱠᱟᱱᱟ ᱯᱮ᱾ ᱟᱨ ᱱᱤᱭᱟᱹ ᱫᱚ ᱦᱟᱸᱜ ᱢᱤᱫᱴᱮᱡ ᱜᱟᱹᱰᱭᱟᱹ ᱴᱟᱭᱤᱯ ᱨᱮᱱᱟᱜ ᱠᱟᱱᱟ, ᱦᱟᱱᱛᱮ ᱦᱚᱸ ᱚᱱᱠᱟ ᱯᱮ ᱧᱮᱞ ᱫᱟᱲᱮᱭᱟᱜ ᱠᱟᱱᱟ ᱟᱨ ᱦᱟᱱᱟ ᱱᱟᱠᱷᱟ ᱚᱱᱠᱟ ᱜᱮ᱾ ᱟᱫᱚ ᱱᱚᱸᱰᱮ ᱴᱟᱭᱤᱢ ᱯᱟᱥ ᱞᱟᱹᱜᱤᱫ ᱦᱮᱡ ᱦᱩᱭᱱᱟ᱾ ᱟᱨ ᱱᱤᱭᱟᱹ ᱜᱮ ᱠᱤᱪᱷᱩᱧ ᱩᱫᱩᱜ ᱧᱚᱜ ᱟᱯᱮᱭᱟ᱾ ᱟᱨ ᱦᱟᱸᱰᱮ ᱢᱟ ᱮᱱᱛᱮᱫ ᱯᱟᱨᱠ ᱢᱟ ᱴᱟᱭᱤᱢ ᱵᱟᱝ ᱦᱩᱭ ᱠᱟᱱᱟ, 3 ᱵᱟᱡᱮ ᱠᱮ ᱵᱟᱫᱽ ᱜᱮ ᱠᱷᱩᱞᱟᱹᱜᱼᱟ᱾ ᱟᱫᱚ ᱚᱱᱟ ᱵᱟᱠᱷᱨᱟ ᱛᱮ ᱱᱚᱛᱮ ᱴᱟᱭᱤᱢ ᱥᱯᱮᱱᱰ ᱞᱟᱹᱜᱤᱫ ᱦᱮᱡ ᱦᱩᱭᱱᱟ᱾ ᱟᱨ 3 ᱵᱟᱡᱮ ᱦᱟᱸᱜ ᱵᱟᱥ ᱦᱮᱱᱟᱜᱼᱟ᱾ ᱟᱫᱚ ᱚᱱᱟ ᱤᱭᱟᱹᱛᱮ ᱱᱚᱛᱮ ᱨᱮ ᱴᱟᱭᱤᱢ ᱦᱟᱸᱜ ᱠᱟᱴᱟᱣ ᱦᱩᱭᱩᱜᱼᱟ, ᱤᱥᱠᱮ ᱵᱟᱫᱽ ᱜᱮ ᱦᱟᱸᱜ ᱪᱟᱞᱟᱜ ᱦᱩᱭᱩᱜᱼᱟ᱾ ᱟᱫᱚ ᱴᱷᱤᱠ ᱜᱮᱭᱟ, ᱴᱟᱭᱤᱢ ᱠᱚᱵᱚᱱ ᱥᱯᱮᱱᱰ ᱞᱮᱜᱮ ᱱᱚᱛᱮ ᱨᱮᱜᱮ, ᱟᱨ ᱤᱥᱠᱮ ᱵᱟᱫᱽ ᱜᱮ ᱦᱟᱸᱜ ᱥᱮᱱ ᱫᱚ ᱦᱩᱭᱩᱜᱼᱟ᱾ ᱟᱫᱚ ᱫᱮᱞᱟ, ᱤᱱᱡᱚᱭ ᱞᱮᱜᱮ ᱵᱚᱱ ᱱᱚᱛᱮ ᱨᱮᱜᱮ᱾ The next day. ᱟᱨ ᱛᱚᱵᱮ ᱛᱮᱦᱮᱧ ᱢᱟ ᱫᱚᱥᱟᱨ ᱫᱤᱱ ᱠᱟᱱᱟ, ᱟᱨ ᱢᱮᱱ ᱫᱚ ᱦᱟᱸᱜ ᱦᱚᱞᱟ ᱫᱩᱢᱠᱟ ᱥᱮᱫ ᱥᱮᱱ ᱦᱩᱭ ᱠᱟᱱ ᱛᱟᱦᱮᱸ ᱠᱟᱱᱟ, ᱡᱟᱦᱟᱸ ᱞᱮᱠᱟ ᱵᱷᱤᱰᱤᱭᱳ ᱠᱚᱨᱮ ᱟᱯᱮ ᱠᱞᱤᱯ ᱯᱮ ᱧᱮᱞ ᱠᱮᱫᱟ ᱞᱟᱦᱟ ᱥᱮᱫ᱾ ᱟᱨ ᱛᱮᱦᱮᱧ ᱢᱟ ᱦᱟᱸᱜ ᱠᱷᱮᱛ ᱥᱮᱫ ᱦᱮᱡ ᱦᱩᱭ ᱠᱟᱱᱟ, ᱟᱨ ᱠᱤᱪᱷᱩ ᱠᱷᱮᱛ ᱮᱨᱤᱭᱟ ᱫᱚ ᱱᱚᱜᱼᱚ ᱱᱚᱝᱠᱟ᱾ ᱟᱫᱚ ᱱᱤᱭᱟᱹ ᱫᱚ ᱦᱟᱸᱜ ᱞᱟᱹᱴᱩᱭᱤᱡ ᱫᱚ ᱵᱟᱝ, ᱠᱟᱹᱴᱤᱡ ᱦᱟᱲᱟᱢᱵᱟᱣᱟᱜ ᱠᱷᱮᱛ ᱠᱟᱱᱟ᱾ ᱟᱫᱚ ᱩᱱᱠᱩ ᱫᱚ ᱦᱟᱸᱜ ᱱᱚᱛᱮ ᱠᱚ ᱨᱚᱦᱚᱭ ᱠᱚᱢᱯᱞᱤᱴ ᱠᱮᱫᱟ, ᱟᱨ ᱱᱚᱣᱟ ᱠᱚᱨᱮ ᱦᱚᱸ ᱯᱩᱨᱟᱹ ᱠᱚ ᱨᱚᱦᱚᱭ ᱩᱛᱟᱹᱨ ᱠᱟᱫᱟ᱾ ᱟᱨ ᱱᱤᱛᱚᱜ ᱫᱚ ᱦᱟᱸᱜ ᱟᱞᱮᱭᱟᱜ ᱦᱚᱸ ᱨᱚᱦᱚᱭ ᱦᱚᱸ ᱦᱩᱭᱩᱜ ᱠᱟᱱᱟ, ᱟᱨ ᱦᱟᱱᱟ ᱱᱟᱠᱷᱟ ᱦᱟᱸᱜ ᱜᱚᱜᱚᱭ ᱨᱚᱦᱚᱭᱮᱫ ᱠᱟᱱᱟ᱾ ᱟᱫᱚ ᱠᱷᱮᱛ ᱮᱨᱤᱭᱟ ᱦᱟᱸᱜ ᱱᱤᱛᱚᱜ ᱦᱮᱡ ᱦᱩᱭ ᱠᱟᱱᱟ᱾ ᱟᱫᱚ ᱱᱤᱭᱟᱹ ᱜᱮ ᱠᱤᱪᱷᱩ ᱟᱯᱮ ᱵᱷᱤᱰᱤᱭᱳ ᱨᱤᱧ ᱩᱫᱩᱜ ᱧᱚᱜ ᱟᱯᱮ ᱠᱟᱱᱟ᱾ ᱟᱨ ᱱᱚᱜᱼᱚ ᱱᱚᱝᱠᱟ ᱠᱷᱮᱛ ᱮᱨᱤᱭᱟ ᱫᱚ ᱛᱟᱦᱮᱸ ᱠᱟᱱᱟ᱾ ᱟᱫᱚ ᱱᱤᱭᱟᱹ ᱜᱮ ᱠᱤᱪᱷᱩ ᱟᱯᱮᱧ ᱫᱮᱠᱷᱟᱣ ᱧᱚᱜ ᱟᱯᱮᱭᱟ᱾ ᱟᱨ ᱜᱚᱜᱚ ᱦᱟᱸᱜ ᱱᱚᱣᱟ ᱱᱟᱠᱷᱟ ᱨᱤᱧ ᱩᱫᱩᱜ ᱧᱚᱜ ᱟᱯᱮ᱾ ᱟᱨ ᱱᱚᱝᱠᱟ ᱞᱮᱠᱟ ᱨᱚᱦᱚᱭ ᱨᱮ ᱦᱟᱸᱜ ᱦᱮᱱᱟᱭᱟ᱾ ᱤᱱᱟᱹᱜ ᱜᱟᱱ ᱠᱩᱞᱟᱹᱣ ᱵᱟᱹᱠᱤ ᱠᱟᱱᱟ᱾ ᱟᱫᱚ ᱟᱨ ᱵᱟᱠᱷᱟᱱ ᱱᱚᱸᱰᱮᱱᱟᱜ ᱠᱷᱮᱛ ᱡᱟᱦᱟᱸ ᱛᱤᱱᱟᱹᱜ ᱦᱮᱱᱟᱜᱼᱟ, ᱚᱱᱟ ᱫᱚ ᱠᱩᱞᱟᱹᱜ ᱛᱟᱞᱮᱭᱟ᱾ ᱟᱫᱚ ᱱᱚᱜᱼᱚ ᱱᱚᱝᱠᱟ ᱪᱟᱥ ᱠᱟᱹᱢᱤ ᱨᱮ ᱱᱤᱛᱚᱜ ᱢᱟ ᱡᱳᱨᱥᱳᱨ ᱞᱟᱜᱟᱣ ᱦᱩᱭᱮᱱ, ᱥᱟᱹᱨᱫᱤ ᱦᱩᱭᱱᱟ᱾ ᱟᱨ ᱠᱷᱮᱛ ᱥᱮᱫ ᱢᱟ ᱮᱱᱛᱮᱫ ᱱᱤᱛᱚᱜ ᱦᱤᱡᱩᱜ ᱦᱩᱭᱩᱜ ᱠᱟᱱ ᱜᱮ, ᱟᱨ ᱱᱤᱛᱚᱜ ᱠᱷᱮᱛ ᱠᱚ ᱵᱟᱢ ᱦᱤᱨᱤᱭᱟᱜ ᱠᱷᱟᱱ ᱵᱟᱝ ᱵᱟᱛᱨᱟᱜᱼᱟ ᱚᱱᱟ ᱦᱚᱸ᱾ ᱟᱨ ᱪᱮᱫ ᱵᱚᱱ ᱢᱮᱱᱟ ᱮᱱᱛᱮᱫ, ᱠᱷᱮᱛ ᱥᱮᱱᱟᱜ ᱠᱟᱹᱢᱤ ᱫᱚ ᱟᱨ ᱨᱮᱜᱩᱞᱟᱨ ᱜᱮ ᱧᱮᱞ ᱤᱫᱤ ᱦᱩᱭᱩᱜᱼᱟ᱾ ᱟᱨ ᱱᱤᱛᱚᱜ ᱢᱟᱛᱮ ᱟᱲᱮ ᱠᱚ ᱞᱟᱜ ᱦᱩᱭᱩᱜ ᱠᱟᱱᱟ, ᱯᱷᱤᱨ ᱨᱚᱦᱚᱭ ᱦᱩᱭᱩᱜ ᱠᱟᱱᱟ, ᱟᱫᱚ ᱟᱯᱷᱚᱨ ᱠᱚ ᱪᱟᱞᱟᱣ ᱦᱩᱭᱩᱜ ᱠᱟᱱᱟ᱾ ᱟᱫᱚ ᱱᱤᱛᱚᱜ ᱠᱟᱹᱢᱤ ᱢᱟ ᱠᱟᱹᱢᱤ ᱜᱮ ᱯᱟᱲᱟᱣ ᱟᱠᱟᱱ ᱜᱮ᱾ ᱟᱨ ᱚᱱᱮ ᱚᱱᱠᱟᱧ ᱡᱟᱦᱟᱸ ᱞᱮᱠᱟᱧ ᱞᱟᱹᱭ ᱠᱟᱜ ᱯᱮᱭᱟ, ᱫᱩᱢᱠᱟ ᱨᱮ ᱦᱟᱸᱜ ᱮᱰᱢᱤᱥᱚᱱ ᱦᱩᱭᱩᱜ ᱠᱟᱱᱟ᱾ ᱟᱫᱚ ᱚᱱᱛᱮ ᱢᱟ ᱠᱩᱥᱤ ᱜᱮ ᱵᱩᱡᱷᱟᱹᱜ ᱠᱟᱱᱟ, ᱛᱮ ᱫᱩᱢᱠᱟ ᱞᱮᱠᱟ ᱡᱟᱭᱜᱟ ᱨᱮ ᱮᱰᱢᱤᱥᱚᱱ ᱦᱩᱭᱩᱜ ᱠᱟᱱᱟ ᱟᱞᱮᱭᱟᱜ᱾ ᱟᱨ ᱱᱤᱛᱚᱜ ᱢᱟ ᱮᱱᱛᱮᱫ ᱫᱩᱢᱠᱟ ᱢᱟ ᱮᱱᱛᱮᱫ ᱩᱱᱟᱹᱜ ᱵᱟᱝ ᱧᱮᱞ ᱦᱩᱭ ᱠᱟᱱᱟ, ᱟᱫᱚ ᱧᱮᱞ ᱦᱩᱭᱩᱜᱼᱟ ᱚᱱᱟ ᱠᱚᱦᱚᱸ ᱦᱟᱸᱜ᱾ ᱟᱫᱚ ᱨᱟᱹᱥᱠᱟᱹ ᱜᱮ ᱢᱟ ᱵᱩᱡᱷᱟᱹᱜ ᱠᱟᱱ ᱜᱮ᱾ ᱟᱨ ᱚᱱᱛᱮ ᱫᱩᱢᱠᱟ ᱱᱟᱣᱟ ᱡᱟᱭᱜᱟ ᱦᱩᱭᱩᱜᱼᱟ ᱦᱟᱸᱜ ᱟᱹᱞᱤᱧ ᱞᱟᱹᱜᱤᱫ᱾ ᱟᱫᱚ ᱧᱮᱞ ᱟᱵᱚᱱ, ᱤᱱᱴᱟᱨᱮᱥᱴᱤᱝ ᱜᱮ ᱦᱟᱸᱜ ᱵᱩᱡᱷᱟᱹᱜᱼᱟ ᱚᱱᱟ ᱫᱚ᱾ ᱟᱨ ᱱᱚᱜᱼᱚ ᱱᱚᱝᱠᱟᱛᱮ ᱤᱧ ᱦᱚᱸ ᱟᱯᱮ ᱛᱤᱱᱟᱹᱜ ᱦᱩᱭ ᱫᱟᱲᱮᱭᱟᱜᱼᱟ ᱩᱱᱟᱹᱜ ᱤᱧᱟᱹᱜ ᱞᱟᱭᱤᱯᱷ ᱥᱴᱟᱭᱤᱞ ᱡᱟᱨᱱᱤ ᱟᱯᱮ ᱴᱷᱮᱱ ᱤᱧ ᱥᱮᱭᱟᱨ ᱮᱫᱟ᱾ ᱟᱨ ᱱᱚᱜᱼᱚ ᱱᱚᱝᱠᱟᱛᱮ ᱱᱤᱭᱟᱹ ᱠᱚᱜᱮ ᱠᱤᱪᱷᱩ ᱟᱯᱮ ᱱᱤᱛᱚᱜ ᱤᱧ ᱢᱟᱧ ᱩᱫᱩᱜ ᱧᱚᱜ ᱟᱯᱮ᱾ ᱟᱨ ᱱᱚᱰᱮ ᱦᱮᱡ ᱠᱟᱛᱮ ᱪᱮᱫ ᱠᱚ ᱢᱮᱛᱟᱜᱼᱟ, ᱥᱤᱱᱮᱢᱮᱴᱤᱠ ᱵᱷᱤᱰᱤᱭᱳ ᱨᱮᱱᱟᱜ ᱤᱧ ᱴᱨᱟᱭ ᱮᱫᱟ᱾ ᱟᱫᱚ ᱮᱥᱠᱟᱨ ᱢᱟ ᱛᱮ ᱪᱮᱫ ᱞᱮᱠᱟᱢ ᱥᱩᱴᱟ, ᱟᱫᱚ ᱱᱚᱨᱢᱟᱞ ᱜᱮ ᱥᱩᱴ ᱦᱩᱭᱩᱜ ᱠᱟᱱᱟ᱾ ᱟᱫᱚ ᱚᱱᱟ ᱠᱚᱦᱚᱸ ᱦᱟᱸᱜ ᱱᱤᱭᱟᱹ ᱵᱷᱤᱰᱤᱭᱳ ᱨᱮᱜᱮᱧ ᱩᱫᱩᱜ ᱯᱮᱭᱟ᱾ ᱟᱫᱚ ᱫᱮᱞᱟ ᱚᱱᱟ ᱠᱚᱵᱚᱱ ᱥᱩᱴ ᱞᱮᱜᱮ᱾ ᱟᱨ ᱴᱷᱤᱠ ᱜᱮᱭᱟ, ᱤᱱᱡᱚᱭ ᱟᱵᱚᱱ ᱵᱷᱤᱰᱤᱭᱳ᱾ ᱱᱚᱛᱮ ᱯᱮ ᱧᱮᱞ ᱫᱟᱲᱮᱭᱟᱜ ᱠᱟᱱᱟ, ᱟᱨ ᱱᱤᱭᱟᱹ ᱰᱟᱜᱽᱨᱟ ᱛᱮ ᱦᱟᱸᱜ ᱱᱤᱛᱚᱜ ᱟᱯᱷᱚᱨ ᱟᱹᱜᱩ ᱪᱟᱞᱟᱜ ᱦᱩᱭᱩᱜ ᱠᱟᱱᱟ᱾ ᱟᱨ ᱠᱤᱪᱷᱩ ᱜᱟᱱ ᱟᱯᱷᱚᱨ ᱦᱟᱸᱜ ᱵᱟᱝ ᱠᱩᱞᱟᱹᱣ ᱠᱟᱱᱟ, ᱟᱨ ᱞᱟᱜᱽᱵᱷᱟᱜᱽ ᱱᱤᱛᱚᱜ ᱢᱟ ᱦᱟᱸᱜ ᱛᱮ ᱢᱤᱫ ᱜᱟᱱᱰᱟᱧ ᱟᱹᱜᱩᱭᱟ, ᱟᱨ ᱤᱱᱟᱹᱜᱮ ᱦᱟᱸᱜ ᱨᱚᱦᱚᱭ ᱦᱟᱛᱟᱲᱟ ᱜᱚᱜᱚ᱾ ᱟᱫᱚ ᱤᱱᱟᱹᱛᱮ ᱦᱟᱸᱜ ᱠᱩᱞᱟᱹᱜ ᱠᱷᱟᱱ ᱢᱟ ᱴᱷᱤᱠ ᱜᱮᱭᱟ, ᱟᱨᱦᱚᱸ ᱦᱟᱸᱜ ᱵᱟᱝ ᱠᱩᱞᱟᱹᱜ ᱠᱷᱟᱱ ᱢᱟ ᱟᱨᱦᱚᱸ ᱟᱹᱜᱩ ᱦᱩᱭᱩᱜᱼᱟ᱾ ᱟᱨ ᱠᱤᱪᱷᱩ ᱫᱤᱱ ᱠᱷᱚᱱᱤᱧ ᱧᱮᱞ ᱮᱫᱟ ᱟᱹᱰᱤ ᱡᱟᱹᱥᱛᱤ ᱜᱮ ᱮᱨᱳᱯᱞᱮᱱ ᱛᱟᱵᱚᱜ ᱠᱟᱱᱟ ᱟᱞᱮ ᱥᱩᱨ, ᱟᱞᱮ ᱥᱮᱫ ᱛᱮ ᱵᱚᱞᱮ᱾ ᱟᱫᱚ ᱥᱟᱱᱟᱢ ᱦᱚᱲᱟᱜ ᱥᱚᱠ ᱢᱟ ᱛᱟᱦᱮᱱ ᱜᱮ ᱮᱨᱳᱯᱞᱮᱱ ᱠᱚᱨᱮ ᱫᱮᱡᱚᱜ ᱢᱟ᱾ ᱟᱫᱚ ᱧᱮᱞ ᱫᱟᱵᱚᱱ ᱦᱟᱸᱜ ᱛᱤᱥ ᱠᱚᱛᱮ ᱚᱱᱟ ᱥᱚᱠ ᱫᱚ ᱯᱩᱨᱟᱹᱜᱼᱟ᱾ ᱟᱨ ᱮᱨᱳᱯᱞᱮᱱ ᱫᱮᱡ ᱢᱟᱱᱮ ᱪᱚᱴ ᱠᱷᱚᱱ ᱟᱹᱰᱤ ᱵᱮᱥ ᱜᱮ ᱦᱟᱸᱜ ᱱᱟᱡᱟᱨᱟ ᱛᱟᱦᱮᱱᱟ ᱚᱱᱠᱟ, ᱡᱟᱦᱟᱸ ᱫᱚᱧ ᱢᱮᱱᱮᱫ ᱠᱟᱱᱟ᱾ ᱟᱫᱚ ᱛᱤᱥ ᱪᱚ ᱵᱚᱱ ᱫᱮᱡᱚᱜᱼᱟ ᱦᱟᱸᱜ, ᱛᱚ ᱚᱱᱟ ᱢᱟ ᱧᱮᱞ ᱜᱮ ᱦᱩᱭᱩᱜᱼᱟ᱾ ᱟᱨ ᱱᱤᱛᱚᱜ ᱢᱟᱵᱚᱱ ᱧᱮᱞ ᱛᱟᱵ ᱠᱟᱱ ᱪᱚᱴ ᱛᱮ ᱠᱷᱟᱹᱞᱤ ᱫᱷᱟᱭᱟᱜ ᱫᱷᱟᱭᱟᱜ ᱦᱟᱱᱛᱮ ᱱᱟᱛᱮ ᱯᱟᱨᱚᱢᱚᱜ ᱠᱟᱱᱟ᱾ ᱟᱫᱚ ᱟᱵᱚᱣᱟᱜ ᱯᱟᱹᱞᱤ ᱠᱚ ᱛᱤᱥ ᱛᱤᱭᱳᱜᱚᱜᱼᱟ ᱚᱱᱟ ᱦᱚᱸ ᱵᱚᱱ ᱧᱮᱞᱟ᱾ ᱟᱨ ᱥᱟᱱᱟᱢ ᱦᱚᱲᱟᱜ ᱥᱚᱠ ᱜᱮ ᱛᱟᱦᱮᱱᱟ, ᱟᱫᱚ ᱚᱱᱟ ᱛᱤᱥ ᱵᱚᱱ ᱯᱩᱨᱟᱹᱣᱟ ᱚᱱᱟ ᱵᱚᱱ ᱧᱮᱞᱟ ᱦᱟᱸᱜ᱾ ᱟᱨ ᱱᱤᱛᱚᱜ ᱢᱟ ᱮᱱᱛᱮ ᱯᱷᱤᱞᱦᱟᱞ ᱟᱯᱷᱚᱨ ᱟᱹᱜᱩᱧ ᱪᱟᱞᱟᱜ ᱠᱟᱱᱟ᱾ ᱟᱫᱚ ᱤᱱᱴᱟᱨᱮᱥᱴᱤᱝ ᱜᱮ᱾ ᱟᱨ ᱪᱮᱫ ᱵᱚᱱ ᱢᱮᱱᱟ ᱮᱱᱛᱮᱫ, ᱠᱷᱮᱛ ᱥᱮᱱᱟᱜ ᱠᱟᱹᱢᱤ ᱫᱚ ᱦᱟᱸᱜ ᱡᱟᱦᱟᱸ ᱴᱷᱮᱡ ᱥᱮᱱ ᱦᱩᱭ ᱠᱟᱱ ᱛᱟᱦᱮᱸ ᱠᱟᱱᱟ, ᱚᱱᱟ ᱠᱷᱮᱛ ᱫᱚ ᱠᱚᱢᱯᱞᱤᱴ ᱦᱩᱭᱱᱟ᱾ ᱟᱨ ᱱᱚᱜᱼᱚ ᱱᱚᱝᱠᱟ ᱱᱤᱛᱚᱜ ᱢᱟ ᱪᱟᱥ ᱠᱚᱨᱮ ᱞᱟᱜᱟᱣ ᱦᱩᱭ ᱠᱟᱱ, ᱟᱨ ᱫᱩᱢᱠᱟ ᱥᱮᱫ ᱢᱟ ᱱᱚᱝᱠᱟ ᱮᱰᱢᱤᱥᱚᱱ ᱠᱚᱜᱮ ᱦᱩᱭᱩᱜ ᱠᱟᱱᱟ᱾ ᱟᱫᱚ ᱠᱟᱹᱢᱤ ᱢᱟ ᱱᱤᱛᱚᱜ ᱦᱟᱸᱜ ᱪᱟᱞᱟᱜ ᱜᱮᱭᱟ, ᱟᱨ ᱱᱚᱣᱟ ᱢᱟᱹᱦᱱᱟᱹ ᱯᱩᱨᱟᱹᱭ ᱜᱮ ᱦᱟᱱᱟᱴᱟᱜ ᱦᱟᱸᱜ 15 ᱛᱟᱹᱨᱤᱠᱷ ᱦᱟᱹᱵᱤᱡ ᱦᱟᱱᱟᱴᱟᱜ ᱢᱟᱹᱦᱱᱟᱹ᱾ ᱟᱫᱚ ᱱᱚᱜᱼᱚ ᱱᱚᱝᱠᱟ ᱠᱟᱹᱢᱤ ᱵᱟᱲᱟ, ᱠᱟᱹᱢᱤ ᱨᱮᱵᱚᱱ ᱛᱟᱦᱮᱸ ᱞᱮᱱ ᱜᱮ, ᱟᱨ ᱠᱟᱹᱢᱤ ᱵᱟᱝ ᱪᱟᱵᱟᱜ, ᱡᱟᱦᱟᱱᱟᱜ ᱵᱟᱝ ᱡᱟᱦᱟᱱᱟᱜ ᱯᱷᱟᱸᱫᱽ ᱢᱟ ᱞᱟᱜᱟᱜ ᱛᱮᱜᱮ ᱛᱟᱦᱮᱱᱟ᱾ ᱟᱨ ᱱᱤᱭᱟᱹ ᱠᱚᱜᱮ ᱛᱮᱦᱮᱧᱟᱜ ᱵᱷᱤᱰᱤᱭᱳ ᱨᱮᱫᱚᱧ ᱩᱫᱩᱜ ᱟᱯᱮᱭᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨᱦᱚᱸ ᱧᱟᱯᱟᱢ ᱵᱚᱱ ᱚᱱᱠᱟ ᱜᱮ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾